साइड में घेरा है। ᱟᱸᱡᱚᱢ ᱟᱠᱟᱫ ᱯᱮ ᱡᱚᱛᱚ ᱜᱮ, ᱨᱮᱞ ᱦᱚᱸ ᱱᱤᱡᱤ ᱠᱳᱢᱯᱟᱱᱤ ᱮᱢᱟᱫ ᱮᱭᱟᱭ, LIC ᱦᱚᱸ ᱱᱤᱡᱤ ᱠᱳᱢᱯᱟᱱᱤ ᱮᱢᱟᱫ ᱮᱭᱟᱭ, ᱵᱮᱝᱠ ᱦᱚᱸ ᱱᱤᱡᱤ ᱠᱳᱢᱯᱟᱱᱤ ᱮᱢᱟᱫ ᱮᱭᱟᱭ, ᱡᱟᱦᱟᱸ ᱜᱮ ᱥᱚᱨᱠᱟᱨᱤ ᱥᱚᱝᱥᱛᱷᱟ ᱛᱟᱦᱮᱸ ᱠᱟᱱᱟ ᱡᱚᱛᱚ ᱠᱚ ᱱᱤᱡᱤᱠᱟᱨᱟᱱ ᱠᱮᱜᱼᱟ᱾ ᱛᱮᱦᱮᱧ ᱥᱚᱨᱠᱟᱨᱤ ᱥᱚᱝᱥᱛᱷᱟ ᱨᱮᱫᱚ ᱨᱤᱡᱟᱨᱵᱷᱮᱥᱚᱱ ᱵᱚ ᱧᱟᱢᱮᱜᱼᱟ, 7% ᱵᱚ ᱢᱮᱱᱮᱜᱼᱟ, ᱱᱤᱡᱤ ᱠᱳᱢᱯᱟᱱᱤ ᱫᱚ ᱵᱟᱭ ᱮᱢᱟᱢᱟ᱾ ᱟᱵᱚᱣᱟᱜ ᱨᱤᱡᱟᱨᱵᱷᱮᱥᱚᱱ ᱠᱷᱚᱱ ᱚᱪᱚᱜ ᱞᱟᱹᱜᱤᱫ ᱛᱮ ᱱᱚᱣᱟ ᱥᱟᱱᱟᱢ ᱥᱚᱲᱡᱚᱱᱛᱨᱚ ᱠᱚ ᱥᱚᱲᱡᱚᱱᱛᱨᱚ ᱠᱮᱜᱼᱟ᱾ ᱱᱚᱜᱼᱚᱭ ᱮᱱᱟᱝ ᱟᱵᱚᱣᱟᱜ ᱱᱚᱣᱟ ᱨᱮᱭᱟᱜ ᱯᱟᱨᱤᱱᱟᱢ᱾ ᱛᱮ ᱱᱚᱣᱟ ᱫᱩᱨᱫᱟᱥᱟ ᱢᱮᱱᱟᱜ ᱵᱚᱣᱟ ᱥᱟᱱᱟᱢ ᱵᱚᱭᱦᱟ ᱢᱤᱥᱤ ᱠᱚᱢᱟ᱾ ᱟᱫᱚ ᱱᱚᱜᱼᱚ ᱱᱚᱣᱟ ᱞᱟᱹᱜᱤᱫ ᱛᱮ ᱱᱩᱱᱟᱹᱜ ᱡᱮ ᱱᱚᱝᱠᱟᱱ ᱫᱩᱨᱫᱟᱥᱟ ᱟᱵᱚᱣᱟᱜ ᱪᱮᱛᱟᱱ ᱨᱮ ᱦᱤᱡᱩᱜ ᱠᱟᱱᱟ, ᱮᱱᱠᱷᱟᱱ ᱟᱵᱚ ᱪᱮᱫ ᱵᱚ ᱪᱤᱠᱟᱹᱭᱟ? ᱟᱵᱚᱣᱟᱜ ᱠᱚᱨᱛᱚᱵᱽᱵᱚ ᱪᱮᱫ ᱦᱩᱭᱩᱜ ᱫᱚᱨᱠᱟᱨ ᱱᱤᱛᱚᱜ? ᱟᱨ ᱡᱟ ᱫᱚ ᱡᱚᱛᱚ ᱜᱮᱠᱚ ᱢᱮᱱᱟ, "ᱟᱞᱮ ᱫᱚ ᱨᱤᱡᱟᱨᱵᱷᱮᱥᱚᱱ ᱨᱤᱧ ᱱᱚᱠᱨᱤᱭᱟ, ᱨᱤᱡᱟᱨᱵᱷᱮᱥᱚᱱ ᱨᱤᱧ ᱱᱚᱠᱨᱤᱭᱟ᱾" ᱛᱤᱱᱟᱹᱜ ᱚᱠᱟᱨᱮ ᱨᱤᱡᱟᱨᱵᱷᱮᱥᱚᱱ ᱮ ᱮᱢᱟᱢᱟ? ᱱᱤᱡᱤᱠᱟᱨᱟᱱ ᱮᱱᱟ ᱡᱚᱛᱚ᱾ ᱟᱸᱡᱚᱢ ᱟᱠᱟᱫ ᱜᱮᱭᱟ ᱯᱮ ᱡᱚᱛᱚ ᱜᱮ, ᱱᱤᱭᱩᱡᱽ ᱠᱚᱵᱚ ᱧᱮᱞᱮᱫ ᱜᱮᱭᱟ᱾ ᱟᱹᱰᱤ ᱫᱚ ᱱᱮᱛᱟᱨᱟᱜ ᱦᱚᱲ ᱫᱚ ᱱᱟᱜ ᱟᱹᱰᱤ ᱫᱚ ᱵᱟᱵᱚ ᱞᱮᱞᱦᱟᱜᱼᱟ, ᱦᱮᱸ ᱪᱮ? ᱯᱟᱹᱦᱤᱞ ᱨᱮᱱ ᱞᱮᱠᱟ ᱫᱚ ᱵᱟᱰᱟᱭᱮᱫᱼᱟ ᱵᱚᱱ᱾ ᱤᱱᱟᱹᱠᱷᱟᱱ ᱡᱚᱛᱚ ᱥᱟᱱᱟᱢ ᱡᱤᱱᱤᱥ ᱱᱤᱡᱤᱠᱟᱨᱟᱱ ᱮᱱᱟ᱾ ᱤᱱᱟᱹᱠᱷᱟᱱ ᱟᱵᱚ, ᱟᱞᱮ ᱢᱟᱞᱮ ᱪᱟᱹᱠᱨᱤ ᱠᱮᱜᱼᱟ, ᱟᱨ ᱟᱨᱚ ᱟᱯᱮ ᱦᱤᱡᱩᱜ ᱠᱟᱱ ᱠᱚ ᱪᱮᱫ ᱞᱮᱠᱟ ᱨᱮᱯᱮ ᱪᱟᱹᱠᱨᱤᱭᱟ? ᱪᱮᱠᱟ ᱵᱚ ᱟᱹᱥᱩᱞᱚᱜᱼᱟ? ᱛᱮᱦᱮᱧ ᱧᱮᱞ ᱢᱮ, ᱡᱚᱢᱮ ᱮᱢᱟᱢ ᱠᱟᱱᱟ, ᱵᱩᱫᱷᱤ ᱫᱚ ᱵᱟᱭ ᱮᱢᱟᱢ ᱠᱟᱱᱟ᱾ ᱦᱮᱸ, ᱟᱞᱮ ᱪᱤᱠᱟ ᱠᱮᱫ ᱞᱮᱭᱟᱭ? ᱟᱞᱮᱭᱟᱜ ᱰᱤᱯᱟᱨᱴᱢᱮᱱᱴ ᱜᱤᱧ ᱢᱮᱱᱟ, ᱮᱴᱟᱜ ᱦᱚᱲᱟᱜ ᱫᱚ ᱵᱟᱹᱧ ᱢᱮᱱᱟ᱾ ᱟᱞᱮ ᱡᱟᱦᱟᱸ ᱞᱮᱠᱟ, ᱟᱞᱮ ᱫᱚ teacher is busy, student is lazy, question is easy. ᱢᱟᱥᱮ ᱱᱟ, ᱦᱮᱸ? ᱴᱤᱪᱟᱨ is busy, ᱟᱞᱮ ᱫᱚ ᱚᱱᱠᱟ ᱠᱚ ᱵᱤᱡᱤ ᱟᱠᱟᱫ ᱞᱮᱭᱟ᱾ ᱫᱤᱱ ᱚᱱᱟ ᱢᱳᱵᱟᱭᱤᱞ ᱨᱮ ᱤᱭᱟᱹᱭ ᱢᱮ, ᱦᱟᱱᱟ ᱮᱴᱮᱱᱰᱮᱱᱥ ᱵᱷᱮᱡᱟᱭ ᱢᱮ, ᱱᱟᱣᱟ ᱵᱷᱮᱡᱟᱭ ᱢᱮ, ᱦᱟᱱᱟ ᱵᱷᱮᱡᱟᱭ ᱢᱮ, ᱛᱤᱱᱟᱹᱜ ᱪᱟᱣᱞᱮ, ᱛᱤᱱᱟᱹᱜ ᱫᱟᱹᱞ, ᱡᱚᱛᱚ ᱮᱸᱜᱟᱛᱮ ᱪᱷᱩᱴᱟᱹᱣ ᱠᱚᱜ ᱢᱮ᱾ ᱦᱮᱸ? ᱟᱞᱮ ᱫᱚ ᱵᱟᱠᱚ ᱵᱚᱠᱟ ᱪᱚᱫᱟᱭᱮᱫ ᱠᱚ ᱵᱮᱱᱟᱣᱮᱫ ᱞᱮᱭᱟ, ᱟᱯᱮ ᱠᱚ ᱵᱮᱱᱟᱣᱮᱫ ᱯᱮᱭᱟ᱾ ᱦᱳᱭ, ᱟᱯᱮ, ᱟᱞᱮ ᱢᱟ ᱪᱤᱠᱟᱹᱭᱟᱞᱮ, ᱛᱚᱞ ᱟᱠᱟᱫ ᱞᱮ ᱫᱚᱠᱚ, ᱟᱞᱮ ᱢᱟ ᱚᱨ ᱞᱮᱭᱟ ᱪᱮ ᱵᱷᱟᱹᱭ᱾ ᱮᱱᱠᱷᱟᱱ ᱟᱞᱮ ᱡᱟᱦᱟᱸ ᱠᱟᱹᱢᱤ ᱟᱞᱮ ᱵᱟᱞᱮ ᱠᱟᱹᱢᱤ ᱫᱟᱲᱮᱭᱟᱜ ᱠᱟᱱᱟ᱾ ᱱᱚᱜᱼᱚᱭ ᱱᱟ ᱡᱚᱛᱚ ᱠᱷᱚᱱ ᱫᱩᱨᱜᱟᱹ᱾ ᱚᱱᱟ dialogue, teacher is easy, teacher is busy. Teacher is busy, student is lazy, question is easy, ᱟᱨ ᱯᱷᱤᱨ ᱵᱷᱤ ᱠᱟᱨᱚ ᱯᱤᱡᱤ᱾ ᱯᱤᱡᱤ ᱟᱠᱟᱫ ᱯᱮ, ᱟᱹᱰᱤ ᱜᱟᱱ ᱠᱚᱲᱟ ᱯᱤᱡᱤ ᱮᱫᱟ ᱠᱚ, ᱟᱨ ᱚᱱᱟ ᱚᱞ ᱠᱚᱫᱚ ᱵᱟᱭ ᱪᱮᱫ ᱟᱠᱟᱫ, ᱵᱩᱫᱽᱫᱷᱤ ᱠᱚᱫᱚ ᱵᱟᱹᱱᱩᱜ᱾ ᱦᱮᱸ, Question is easy. ᱦᱮᱸ, student is lazy. Master, teacher is busy. ᱦᱮᱸ, ᱦᱮᱸ, ᱦᱩᱭᱱᱟ? ᱴᱷᱤᱠ, ᱟᱲᱟᱜ ᱠᱚᱣᱟᱹᱧ᱾ ᱴᱷᱤᱠ ᱫᱷᱟᱨᱟ᱾ ᱟᱫᱚ ᱱᱤᱛᱚᱜ ᱟᱵᱚᱣᱟᱜ ᱠᱟᱨᱛᱟᱵᱮᱭᱟ, ᱦᱮᱸ ᱪᱮ, ᱠᱟᱨᱟᱱᱤᱧ ᱞᱟᱹᱭ ᱠᱮᱜᱼᱟ, ᱯᱟᱨᱤᱱᱟᱢᱤᱧ ᱞᱟᱹᱭ ᱠᱮᱜᱼᱟ᱾ ᱟᱫᱚ ᱞᱟᱹᱭ ᱛᱮᱫᱚ ᱛᱤᱱᱟᱹᱜ, ᱩᱱᱟᱹᱜ ᱢᱟ ᱱᱟᱦᱟᱜ ᱯᱷᱳᱱ ᱱᱚᱢᱵᱚᱨ ᱠᱟᱹᱡ ᱚᱞ ᱧᱚᱜ ᱠᱟᱜ ᱵᱤᱱ, ᱡᱟᱦᱟᱸᱭ ᱠᱚ ᱦᱮᱸ, ᱥᱚᱢᱯᱚᱨᱠ ᱠᱤᱪᱷᱩ ᱢᱮᱱᱟᱜ᱾ ᱠᱤᱪᱷᱩ ᱫᱚ ᱛᱚᱯᱟᱜᱚᱜᱼᱟ, ᱞᱮᱠᱤᱱ ᱟᱵᱚᱣᱟᱜ ᱱᱤᱛᱚᱜ ᱠᱟᱹᱢᱤ ᱪᱮᱫ? ᱡᱚᱛᱚ ᱠᱷᱚᱱ ᱢᱟᱨᱟᱝ ᱫᱚ ᱚᱱᱟ ᱠᱟᱱᱟ᱾ ᱟᱵᱚᱣᱟᱜ ᱠᱟᱨᱛᱟᱵᱽᱵᱚ ᱪᱮᱫ? ᱪᱮᱫ ᱵᱚ ᱪᱤᱠᱟᱹᱭᱟ? ᱛᱮᱦᱮᱧ ᱥᱟᱱᱟᱢ ᱦᱚᱲ, ᱟᱫᱚ ᱱᱚᱣᱟ ᱞᱟᱹᱜᱤᱫ ᱛᱮᱫᱚ, ᱟᱫᱚ ᱱᱚᱣᱟ ᱜᱤᱧ ᱢᱮᱱᱟ ᱡᱮ ᱱᱚᱣᱟ ᱫᱚ ᱪᱮᱫ ᱠᱟᱱᱟ? ᱮᱛᱚᱦᱚᱵ ᱠᱟᱱᱟ᱾ ᱤᱛᱟᱹ ᱡᱩᱫᱤ ᱵᱟᱵᱚᱱ ᱮᱨᱟ, ᱵᱟᱭ ᱚᱢᱚᱱᱚᱜᱼᱟ᱾ ᱜᱩᱨᱩ ᱜᱚᱢᱠᱮ ᱫᱚ 1925 ᱨᱮ ᱚᱞ ᱪᱤᱠᱤ ᱚᱰᱚᱠ ᱞᱮᱫᱟᱭ᱾ ᱚᱞ ᱪᱤᱠᱤ ᱚᱰᱚᱠ ᱞᱮᱫ ᱛᱮ ᱛᱮᱦᱮᱧ 100 ᱥᱮᱨᱢᱟ ᱯᱩᱨᱟᱹᱣ ᱞᱟᱹᱜᱤᱫ ᱛᱮᱦᱮᱧ 95 ᱥᱟᱞ ᱱᱟᱦᱟᱜ ᱱᱚᱜᱼᱚᱭ ᱤᱭᱟᱹᱭᱮᱱᱟ᱾ ᱟᱨ ᱮᱠᱞᱟ ᱛᱮ ᱱᱩᱱᱟᱹᱜ ᱮ ᱪᱷᱩᱴᱟᱹᱣ ᱞᱮᱱᱟ᱾ ᱟᱨ ᱛᱮᱦᱮᱧ ᱟᱵᱚ ᱫᱚ ᱱᱩᱱᱟᱹᱜ ᱥᱟᱸᱜᱮ ᱯᱮ ᱪᱷᱩᱴᱟᱹᱣ ᱟᱠᱟᱱᱟ, ᱟᱨ ᱪᱤᱠᱟ ᱵᱟᱵᱚ ᱫᱟᱲᱮᱭᱟᱜᱼᱟ? ᱱᱚᱣᱟ ᱩᱭᱦᱟᱹᱨ ᱨᱮᱭᱟᱜ ᱠᱟᱛᱷᱟ ᱠᱟᱱᱟ᱾ ᱫᱟᱲᱮᱭᱟᱜᱼᱟ ᱵᱚ ᱪᱮ ᱵᱟᱝ? ᱢᱟᱥᱮ ᱢᱮᱱ ᱯᱮ᱾ ᱛᱮᱦᱮᱧ ᱡᱩᱫᱤ ᱤᱧ ᱦᱮᱡ ᱟᱠᱟᱱᱟ, ᱧᱮᱞ ᱢᱮ, ᱢᱤᱫᱴᱤᱡ ᱥᱚᱨᱠᱟᱨᱤ ᱪᱟᱹᱠᱨᱤ ᱦᱩᱭ ᱠᱟᱛᱮ ᱱᱚᱰᱮᱧ ᱦᱮᱡ ᱟᱠᱟᱱᱟ ᱟᱯᱮ ᱴᱷᱮᱱ᱾ ᱪᱮᱫ ᱞᱟᱹᱜᱤᱫ? ᱡᱮ ᱟᱵᱚᱣᱟᱜ ᱥᱟᱶᱛᱟ ᱞᱟᱹᱜᱤᱫ, ᱟᱵᱚᱣᱟᱜ ᱥᱟᱶᱛᱟ ᱞᱟᱹᱜᱤᱫ ᱛᱮ, ᱟᱵᱚᱨᱮᱱ ᱥᱟᱶᱛᱟ ᱨᱮᱱ ᱦᱚᱲ ᱠᱚ ᱪᱤᱨᱜᱟᱹᱞ ᱞᱟᱹᱜᱤᱫ ᱛᱮ, ᱱᱚᱣᱟ ᱞᱟᱹᱜᱤᱫ ᱛᱮ ᱟᱯᱮ ᱴᱷᱮᱱᱤᱧ ᱦᱮᱡ ᱟᱠᱟᱱᱟ ᱟᱨ ᱴᱟᱭᱤᱢᱤᱧ ᱮᱢᱮᱜᱼᱟ᱾ ᱟᱫᱚ ᱱᱚᱣᱟ ᱜᱤᱧ ᱢᱮᱱᱟ,